ᱵᱟᱯᱞᱟ, ᱥᱮᱨᱮᱧ ᱥᱮᱨᱮᱧ ᱜᱚᱞ ᱵᱮᱱ ᱱᱟᱪᱚᱱ, ᱥᱮᱨᱮᱧ ᱥᱮᱨᱮᱧ ᱜᱚᱞ ᱵᱮᱱ ᱱᱟᱪᱚᱱᱤᱭᱟᱹ᱾ ᱛᱚᱵᱮ ᱠᱚᱲᱟ ᱠᱚ, ᱟᱯᱮ ᱯᱮ ᱵᱟᱲᱟᱭ ᱜᱮᱭᱟ ᱠᱤ ᱤᱞᱤᱭᱟᱥ ᱢᱟᱨᱟᱱᱰᱤ ᱫᱟᱫᱟ ᱤᱭᱩᱴᱩᱵᱽ ᱪᱮᱱᱮᱞ ᱰᱤᱞᱤᱴ ᱠᱟᱱ ᱛᱟᱦᱮᱸᱜᱼᱟ, ᱟᱨ ᱥᱟᱶᱛᱮ ᱟᱹᱰᱤ ᱟᱭᱢᱟ ᱫᱤᱱ ᱵᱟᱫ ᱤᱭᱩᱴᱩᱵᱽ ᱨᱮ ᱵᱷᱤᱰᱤᱭᱳ ᱭᱟᱱᱤ ᱟᱭᱟᱜ ᱪᱮᱱᱮᱞ ᱨᱮ ᱵᱟᱭ ᱟᱯᱞᱳᱰ ᱮᱫ ᱛᱟᱦᱮᱸ ᱥᱮ ᱵᱟᱝ᱾ ᱛᱚ ᱟᱹᱰᱤ ᱢᱚᱡᱽ, ᱟᱹᱰᱤ ᱨᱟᱹᱥᱠᱟᱹ ᱛᱮᱦᱮᱧ ᱟᱵᱚ ᱥᱟᱢᱟᱝ ᱨᱮ ᱟᱹᱰᱤ ᱱᱟᱯᱟᱭ ᱥᱮᱨᱮᱧ ᱦᱚᱸ ᱠᱨᱤᱭᱮᱴ ᱪᱩᱠᱟᱹᱣ ᱠᱟᱱᱟ, ᱟᱨ ᱚᱱᱟ ᱥᱩᱴᱤᱝ ᱦᱚᱸ ᱠᱚᱢᱯᱞᱤᱴ ᱠᱟᱱ ᱛᱟᱵᱚᱱᱟ, ᱥᱩᱴᱤᱝ ᱦᱚᱸ ᱠᱚᱢᱯᱞᱤᱴ ᱪᱩᱠᱟᱹᱣ ᱠᱟᱱᱟ, ᱥᱤᱨᱯ ᱟᱵᱚ ᱛᱟᱞᱟᱨᱮ ᱵᱤᱱᱤ ᱵᱷᱤᱰᱤᱭᱳ ᱛᱤᱨᱮ ᱟᱹᱜᱩᱭᱮᱫ ᱠᱟᱱ ᱛᱟᱵᱚᱱᱟ, ᱴᱷᱤᱠ ᱜᱮᱭᱟ᱾ ᱛᱚ ᱤᱞᱤᱭᱟᱥ ᱫᱟᱫᱟᱣᱟᱜ ᱟᱲᱟᱝ ᱛᱮᱜᱮ ᱟᱸᱡᱚᱢ ᱯᱮ, ᱟᱹᱠᱷᱤᱨ ᱩᱱᱤ ᱱᱤᱭᱩ ᱤᱭᱩᱴᱩᱵᱽ ᱪᱮᱱᱮᱞ ᱪᱮᱫ ᱞᱮᱠᱟᱭ ᱠᱨᱤᱭᱮᱴ ᱟᱠᱟᱫ ᱛᱟᱵᱚᱱᱟ ᱟᱨ ᱚᱠᱟᱴᱟᱜ ᱧᱩᱛᱩᱢ ᱛᱮ ᱠᱨᱤᱭᱮᱴ ᱟᱠᱟᱫ ᱛᱟᱵᱚᱱᱟ᱾ ᱫᱮᱞᱟ ᱩᱱᱤ ᱟᱲᱟᱝ ᱛᱮᱵᱚᱱ ᱟᱸᱡᱚᱢᱟ ᱟᱨ ᱵᱚᱱ ᱧᱮᱞᱟ᱾ ᱳᱠᱮ᱾ ᱡᱚᱦᱟᱨ ᱜᱮ, ᱤᱧ ᱜᱮ ᱟᱯᱮ ᱠᱚᱨᱮᱱ ᱤᱞᱤᱭᱟᱥ ᱢᱟᱱᱰᱤ, ᱟᱨ ᱟᱯᱮ ᱥᱟᱱᱟᱢ ᱠᱚ ᱱᱚᱣᱟ ᱤᱧᱟᱹᱜ ᱱᱟᱣᱟ ᱪᱮᱱᱮᱞ ᱤᱞᱤᱭᱟᱥ ᱢᱟᱱᱰᱤ ᱚᱯᱷᱤᱥᱤᱭᱟᱞ ᱨᱮ ᱥᱟᱹᱜᱩᱱ ᱫᱟᱨᱟᱢ᱾ ᱡᱚᱛᱚ ᱦᱚᱲ ᱵᱚᱱ ᱵᱟᱲᱟᱭ ᱜᱮᱭᱟ, ᱤᱧᱟᱹᱜ ᱡᱟᱦᱟᱸ ᱞᱟᱦᱟ ᱪᱮᱱᱮᱞ ᱛᱟᱦᱮᱸ ᱞᱮᱱᱟ ᱤᱞᱤᱭᱟᱥ ᱢᱟᱱᱰᱤ ᱢᱤᱭᱩᱡᱤᱠ ᱮᱱᱰ ᱵᱷᱤᱰᱤᱭᱳ, ᱚᱱᱟ ᱠᱳᱱᱳ ᱠᱷᱟᱹᱛᱤᱨ ᱛᱮ ᱰᱤᱞᱤᱴ ᱠᱟᱱᱟ᱾ ᱛᱚ ᱚᱱᱟ ᱛᱮᱲᱚᱝ ᱤᱧ ᱱᱚᱣᱟ ᱱᱟᱣᱟ ᱪᱮᱱᱮᱞ ᱤᱧ ᱵᱮᱱᱟᱣ ᱠᱟᱫᱟ, ᱟᱨ ᱟᱥᱚᱜ ᱟᱹᱧ ᱚᱱᱟ ᱪᱮᱱᱮᱞ ᱟᱯᱮ ᱪᱮᱫ ᱞᱮᱠᱟ ᱯᱮ ᱫᱩᱞᱟᱹᱲᱟᱜ ᱠᱟᱱ ᱛᱟᱦᱮᱱᱟ, ᱱᱚᱣᱟ ᱪᱮᱱᱮᱞ ᱦᱚᱸ ᱚᱱᱠᱟ ᱜᱮᱯᱮ ᱫᱩᱞᱟᱹᱲᱟᱜᱼᱟ᱾ ᱟᱨ ᱥᱟᱱᱟᱢ ᱦᱚᱲ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱞᱟᱦᱟ ᱪᱮᱫ ᱞᱮᱠᱟ ᱚᱱᱟ ᱪᱮᱱᱮᱞ ᱨᱮ, ᱢᱟᱨᱮ ᱪᱮᱱᱮᱞ ᱨᱮ ᱤᱧ ᱵᱷᱤᱰᱤᱭᱳ ᱠᱚᱧ ᱟᱹᱜᱩᱭᱮᱫ ᱠᱟᱱ ᱛᱟᱦᱮᱱᱟ ᱱᱟᱣᱟ ᱱᱟᱣᱟ ᱢᱚᱡᱽ ᱢᱚᱡᱽ, ᱱᱤᱭᱟᱹ ᱪᱮᱱᱮᱞ ᱨᱮᱦᱚᱸ ᱚᱱᱠᱟ ᱜᱤᱧ ᱟᱹᱜᱩᱭᱟ᱾ ᱛᱚ ᱟᱥᱟ ᱛᱟᱦᱮᱱ ᱛᱤᱧᱟᱹ ᱱᱚᱣᱟ ᱪᱮᱱᱮᱞ ᱯᱮ ᱜᱚᱲᱚ ᱛᱟᱵᱚᱱᱟ᱾ ᱟᱨ ᱟᱹᱰᱤ ᱩᱥᱟᱹᱨᱟ ᱜᱮ ᱟᱯᱮ ᱥᱟᱢᱟᱝ ᱨᱮ ᱟᱹᱰᱤ ᱢᱚᱡᱽ ᱥᱮᱨᱮᱧ ᱟᱹᱜᱩᱭᱮᱫᱟᱹᱧ᱾ ᱟᱨ ᱚᱱᱟ ᱫᱚ ᱢᱤᱭᱩᱡᱤᱠ ᱦᱚᱸ ᱤᱧᱟᱹᱜ ᱥᱴᱩᱰᱤᱭᱳ ᱠᱷᱚᱱ ᱜᱮ ᱦᱩᱭ ᱠᱟᱱᱟ᱾ ᱟᱨ ᱫᱮᱞᱟ ᱧᱮᱞ ᱟᱵᱚᱱ ᱱᱟᱥᱮ ᱡᱷᱟᱞᱟᱠ ᱛᱮ᱾ ᱢᱟ ᱮᱱᱠᱷᱟᱱ ᱡᱚᱦᱟᱨ᱾ ᱢᱟᱨᱟᱝ ᱫᱟᱫᱟ ᱵᱟᱯᱞᱟ, ᱥᱮᱨᱮᱧ ᱥᱮᱨᱮᱧ ᱜᱚᱞ ᱵᱮᱱ ᱱᱟᱪᱚᱱ, ᱥᱮᱨᱮᱧ ᱥᱮᱨᱮᱧ ᱜᱚᱞ ᱵᱮᱱ ᱱᱟᱪᱚᱱᱤᱭᱟᱹ᱾ ᱜᱟᱛᱮ ᱠᱚ, ᱵᱷᱤᱰᱤᱭᱳ ᱯᱮ ᱧᱮᱞ ᱠᱮᱫ ᱜᱮᱭᱟ, ᱟᱹᱰᱤ ᱱᱟᱯᱟᱭ᱾ ᱛᱚ ᱚᱱᱠᱟ ᱜᱮ ᱡᱚᱛᱚ ᱦᱚᱲ ᱵᱚᱱ ᱥᱟᱯᱳᱨᱴ ᱡᱚᱱᱟ, ᱡᱟᱦᱟᱸ ᱫᱚ ᱫᱟᱫᱟ ᱵᱚᱱ ᱥᱟᱯᱳᱨᱴ ᱟᱭ ᱠᱟᱱ᱾ ᱛᱚ ᱯᱞᱤᱡᱽ, ᱞᱟᱦᱟ ᱫᱚ ᱪᱮᱫ ᱞᱮᱠᱟ ᱵᱚᱱ ᱥᱟᱯᱳᱨᱴ ᱮᱫᱮ ᱛᱟᱦᱮᱸᱜᱼᱟ, ᱭᱟ ᱪᱮᱫ ᱞᱮᱠᱟ ᱪᱮᱱᱮᱞ ᱰᱤᱞᱤᱴ ᱮᱱ ᱛᱟᱭᱟ, ᱛᱚ ᱯᱞᱤᱡᱽ ᱟᱵᱚ ᱱᱤᱛᱚᱜ ᱱᱟᱭᱟ ᱪᱮᱱᱮᱞ ᱨᱮ ᱩᱱᱤ ᱯᱩᱨᱟᱹ ᱵᱚᱱ ᱥᱟᱯᱳᱨᱴ ᱮᱢᱟ, ᱯᱷᱩᱞ ᱥᱟᱯᱳᱨᱴ ᱛᱟᱦᱮᱱ ᱢᱟ, ᱟᱨ ᱩᱥᱟᱹᱨᱟ ᱩᱱᱤᱭᱟᱜ ᱪᱮᱱᱮᱞ ᱨᱮ ᱞᱟᱠᱷᱚ ᱦᱚᱲ ᱵᱚᱱ ᱧᱮᱞ ᱛᱟᱭ ᱢᱟ, ᱟᱨ ᱱᱟᱯᱟᱭ ᱟᱹᱰᱤ ᱢᱚᱡᱽ ᱥᱮᱨᱮᱧ ᱮ ᱠᱨᱤᱭᱮᱴ ᱠᱟᱜ ᱛᱟᱵᱚᱱᱟ, ᱡᱟᱦᱟᱸ ᱫᱚ ᱟᱵᱚ ᱛᱟᱞᱟᱨᱮ ᱚᱱᱟ ᱪᱮᱱᱮᱞ ᱨᱮᱜᱮ ᱦᱤᱡᱩᱜ ᱠᱟᱱ ᱛᱟᱵᱚᱱᱟ ᱱᱟᱣᱟᱱᱟᱜ ᱤᱭᱩᱴᱩᱵᱽ ᱪᱮᱱᱮᱞ ᱨᱮ᱾ ᱳᱠᱮ, ᱛᱚ ᱢᱟ ᱡᱚᱛᱚ ᱠᱚ ᱱᱤᱭᱟᱹ ᱪᱮᱱᱮᱞ ᱟᱨ ᱱᱤᱭᱟᱹ ᱵᱷᱤᱰᱤᱭᱳ ᱨᱮᱱᱟᱜ ᱤᱱᱛᱮᱡᱟᱨ ᱯᱮ, ᱡᱟᱦᱟᱸ ᱫᱚ ᱤᱞᱤᱭᱟᱥ ᱢᱟᱨᱟᱱᱰᱤ ᱫᱟᱫᱟ ᱟᱯᱞᱳᱰ ᱮᱫ ᱠᱟᱱ ᱛᱟᱵᱚᱱᱟ᱾ ᱳᱠᱮ᱾